ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱟᱠᱷᱤᱞᱮᱥ ᱠᱤᱥᱠᱩ ᱟᱨ ᱟᱯᱮ ᱯᱮ ᱧᱮᱞ ᱮᱫᱟ ᱠᱮ ᱠᱤᱥᱠᱩ ᱵᱞᱚᱜᱥ᱾ ᱛᱚᱵᱮ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱚᱢᱮᱱᱴ ᱵᱷᱤᱰᱤᱭᱳ᱾ ᱟᱫᱚ ᱰᱟᱺᱜᱩᱣᱟᱹ ᱠᱚᱲᱟ ᱤᱭᱩᱴᱩᱵᱽ ᱪᱮᱱᱮᱞ ᱮ ᱠᱚᱢᱮᱱᱴ ᱞᱮᱫᱟ ᱡᱮ ᱟᱞᱵᱤᱱᱩᱥ ᱥᱚᱨᱮᱱ ᱫᱚ ᱚᱠᱟᱨᱮᱱ ᱠᱟᱱᱟ? ᱛᱚ ᱯᱷᱨᱮᱱᱰᱥ, ᱯᱟᱥᱮᱡ ᱟᱭᱢᱟ ᱦᱚᱲ ᱵᱟᱯᱮ ᱵᱟᱲᱟᱭᱟ ᱟᱞᱵᱤᱱᱩᱥ ᱥᱚᱨᱮᱱ ᱫᱚ ᱪᱤᱞᱤ ᱠᱟᱱᱟᱭ, ᱮᱠᱴᱟᱨ ᱠᱟᱱᱟᱭ ᱥᱮ ᱥᱤᱝᱜᱟᱨ ᱠᱟᱱᱟ᱾ ᱟᱫᱚ ᱯᱷᱨᱮᱱᱰᱥ, ᱟᱞᱵᱤᱱᱩᱥ ᱥᱚᱨᱮᱱ ᱫᱚᱭ ᱢᱤᱫᱴᱮᱡ ᱥᱤᱝᱜᱟᱨ ᱠᱟᱱᱟᱭ᱾ ᱛᱚᱵᱮ ᱩᱱᱤᱭᱟᱜ ᱥᱮᱨᱮᱧ ᱯᱟᱥᱮᱡ ᱵᱟᱯᱮ ᱟᱸᱡᱚᱢ ᱵᱟᱲᱟ ᱟᱠᱟᱫᱟ, ᱟᱫᱚ ᱫᱮᱞᱟ ᱱᱟᱥᱮᱱᱟᱜ ᱩᱱᱤᱭᱟᱜ ᱥᱮᱨᱮᱧ ᱵᱚᱱ ᱟᱸᱡᱚᱢ ᱠᱟᱜ ᱞᱮᱜᱮ᱾ ᱵᱟᱝ ᱫᱚ ᱪᱟᱢᱯᱟ ᱢᱟᱹᱭ, ᱵᱟᱝ ᱫᱚ ᱨᱤᱱᱟ ᱢᱟᱹᱭ, ᱵᱟᱝ ᱫᱚ ᱛᱟᱞᱟ ᱠᱩᱲᱤ ᱠᱚ ᱦᱚᱦᱚᱣᱟᱢᱟ, ᱵᱟᱝ ᱫᱚ ᱛᱟᱞᱟ ᱠᱩᱲᱤ ᱠᱚ ᱦᱚᱦᱚᱣᱟᱢᱟ᱾ ᱵᱟᱝ ᱫᱚ ᱪᱟᱢᱯᱟ ᱢᱟᱹᱭ, ᱵᱟᱝ ᱫᱚ ᱨᱤᱱᱟ ᱢᱟᱹᱭ, ᱵᱟᱝ ᱫᱚ ᱛᱟᱞᱟ ᱠᱩᱲᱤ ᱠᱚ ᱦᱚᱦᱚᱣᱟᱢᱟ, ᱵᱟᱝ ᱫᱚ ᱛᱟᱞᱟ ᱠᱩᱲᱤ ᱠᱚ ᱦᱚᱦᱚᱣᱟᱢᱟ᱾ ᱟᱫᱚ ᱯᱷᱨᱮᱱᱰᱥ, ᱟᱞᱵᱤᱱᱩᱥ ᱥᱚᱨᱮᱱ ᱫᱚ ᱱᱚᱜᱼᱚᱭ ᱱᱚᱣᱟ ᱥᱮᱨᱮᱧ ᱮ ᱥᱮᱨᱮᱧ ᱠᱟᱫᱟ᱾ ᱟᱨ ᱰᱟᱺᱜᱩᱣᱟᱹ ᱠᱚᱲᱟ ᱤᱭᱩᱴᱩᱵᱽ ᱪᱮᱱᱮᱞ ᱫᱚᱭ ᱠᱩᱞᱤ ᱞᱤᱫᱤᱧᱟ ᱵᱚᱞᱮ ᱟᱞᱵᱤᱱᱩᱥ ᱥᱚᱨᱮᱱ ᱫᱚ ᱚᱠᱟᱨᱮᱱ ᱠᱟᱱᱟ? ᱟᱫᱚ ᱯᱷᱨᱮᱱᱰᱥ, ᱟᱸᱡᱚᱢ ᱯᱮ, ᱟᱞᱵᱤᱱᱩᱥ ᱥᱚᱨᱮᱱ ᱫᱚ ᱫᱟᱞᱫᱟᱞᱤ ᱟᱛᱳ ᱨᱮᱱ ᱠᱟᱱᱟᱭ᱾ ᱟᱨ ᱡᱮᱞᱟ ᱫᱚ ᱯᱟᱹᱠᱩᱲ ᱦᱩᱭᱩᱜ ᱠᱟᱱ ᱛᱟᱭᱟ, ᱟᱨ ᱵᱞᱚᱠ ᱫᱚ ᱦᱤᱨᱚᱱᱯᱩᱨ, ᱟᱨ ᱨᱟᱡᱽ ᱫᱚ ᱡᱷᱟᱲᱠᱷᱚᱸᱰ᱾ ᱛᱚ ᱯᱷᱨᱮᱱᱰᱥ, ᱛᱚᱵᱮ ᱰᱟᱺᱜᱩᱣᱟᱹ ᱠᱚᱲᱟ ᱤᱭᱩᱴᱩᱵᱽ ᱪᱮᱱᱮᱞ, ᱯᱟᱥᱮᱡ ᱟᱢ ᱦᱚᱸ ᱚᱠᱟᱢ ᱥᱟᱣᱟᱞ ᱞᱮᱫ, ᱟᱞᱵᱤᱱᱩᱥ ᱥᱚᱨᱮᱱ ᱚᱠᱟᱨᱮᱱ ᱠᱟᱱᱟ, ᱚᱱᱟ ᱥᱟᱣᱟᱞ ᱨᱮᱭᱟᱜ ᱡᱚᱵᱟᱵ ᱮᱢ ᱧᱟᱢ ᱠᱮᱫᱟ᱾ ᱟᱫᱚ ᱤᱧ ᱵᱟᱰᱟᱭ ᱦᱚᱪᱚᱧ ᱢᱮ ᱡᱮ ᱟᱢ ᱦᱚᱸ ᱱᱚᱣᱟ ᱵᱷᱤᱰᱤᱭᱳᱢ ᱧᱮᱞ ᱠᱟᱜ ᱜᱮᱭᱟ, ᱤᱧ ᱠᱚᱢᱮᱱᱴ ᱟᱹᱧ ᱢᱮ ᱡᱮ ᱦᱮᱸ, ᱤᱧ ᱱᱚᱣᱟ ᱵᱷᱤᱰᱤᱭᱳᱧ ᱧᱮᱞ ᱠᱟᱫᱟ᱾ ᱛᱚ ᱯᱷᱨᱮᱱᱰ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱛᱟᱨ ᱨᱮ ᱠᱚᱢᱮᱱᱴ ᱥᱮᱠᱥᱚᱱ ᱨᱮ ᱠᱚᱢᱮᱱᱴ ᱯᱮ, ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱯᱮ, ᱡᱮᱢᱚᱱ ᱟᱞᱵᱤᱱᱩᱥ ᱥᱚᱨᱮᱱᱟᱜ ᱥᱮᱨᱮᱧ ᱟᱨ ᱩᱱᱤᱭᱟᱜ ᱟᱹᱛᱩ ᱫᱤᱥᱚᱢ ᱠᱚ ᱵᱟᱲᱟᱭ ᱫᱟᱲᱮᱭᱟᱜ᱾ ᱛᱚ ᱢᱟ ᱮᱱᱠᱷᱟᱡ ᱱᱚᱣᱟ ᱵᱷᱤᱰᱤᱭᱳ ᱧᱮᱞ ᱞᱟᱹᱜᱤᱫ ᱡᱚᱦᱟᱨ, ᱟᱭᱢᱟ ᱟᱭᱢᱟ ᱥᱟᱨᱦᱟᱣ᱾